महेश्वर सोरेन प्रख्यात संताली लेखक और नाटककार है। आपका जन्म 18 जनवरी 1980 को मयूरभंज बटिया। आपका जन्म 18 जनवरी 1980 को मयूरभंज, उड़ीसा में हुआ। आपको संताली के अलावा उड़िया, हिंदी तथा अंग्रेजी भाषाओं का भी ज्ञान है। आपकी चार कृतियाँ प्रकाशित है। आपने दो संताली फिल्मों दुलाल माया तथा धर्म दरबार की पटकथाएं लिखी हैं। आपको वाग्मी विश्वात्तर साहित्य सम्मान, उत्कल सम्मिलनी के नाट्य सारथी पुरस्कार, विशेष विकास परिषद मयूरभंज से वर्ष 2019 के सर्वश्रेष्ठ लेखक श्याम सुंदर हेम्ब्रम पुरस्कार, पंडित रघुनाथ मुर्मू पुरस्कार सहित कई अन्य पुरस्कारों से विभूषित किया जा चुका है। ᱥᱚᱪᱮᱛ ᱥᱟᱶᱛᱟ ᱨᱮᱱ ᱟᱸᱫᱷ ᱢᱟᱹᱱᱢᱤ संथाली में उत्कृष्ट पूर्ण दीर्घ नाटक है। यह कृति संताल समाज में शिक्षित लोगों पर वैश्वीकरण के नकारात्मक प्रभाव की एक सशक्त नाटक प्रस्तुति है। आपने शिक्षित संताल लोगों की स्वार्थी जीवन शैली का खूबसूरती से चित्रित किया है। ᱥᱟᱶᱛᱟ ᱨᱮᱱ ᱟᱸᱫᱷᱟ ᱢᱟᱹᱱᱢᱤ, ᱡᱟᱦᱟᱸᱭ ᱱᱟᱦᱟᱜ ᱡᱩᱜᱽ ᱨᱤᱱ ᱠᱷᱮᱨᱣᱟᱲ ᱦᱚᱯᱚᱱ, ᱟᱹᱰᱤ ᱥᱤᱠᱷᱤᱛ ᱠᱟᱛᱮ, ᱟᱠᱚ ᱥᱮᱬᱟ ᱦᱚᱲ ᱠᱟᱛᱮ, ᱩᱱᱠᱩ ᱦᱚᱲ ᱟᱹᱰᱤ ᱞᱟᱯᱷᱟᱝ ᱥᱮᱨᱢᱟ ᱠᱚ ᱪᱟᱞᱟᱣ ᱞᱮᱱᱠᱷᱟᱱ ᱟᱠᱚᱣᱟᱜ ᱡᱟᱱᱟᱢ ᱟᱹᱛᱩ, ᱡᱟᱱᱟᱢ ᱫᱤᱥᱚᱢ ᱟᱨ ᱡᱟᱱᱟᱢ ᱟᱭᱳᱼᱵᱟᱵᱟ, ᱩᱱᱠᱩ ᱠᱚᱠᱚ ᱦᱤᱲᱤᱧᱮᱫ ᱠᱚᱣᱟ᱾ ᱱᱚᱣᱟ ᱤᱫᱤ ᱠᱟᱛᱮ ᱢᱤᱫᱴᱟᱝ ᱯᱚᱛᱚᱵ ᱞᱤᱧ ᱚᱞ ᱞᱮᱜᱼᱟ, ᱚᱱᱟ ᱫᱚ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱡᱟᱦᱟᱸ ᱠᱤ ᱱᱤᱛᱚᱜ ᱠᱮᱱᱫᱨᱚ ᱥᱟᱦᱤᱛᱛᱚ ᱮᱠᱟᱰᱮᱢᱤ ᱯᱩᱨᱚᱥᱠᱟᱨ ᱧᱟᱢ ᱞᱟᱹᱜᱤᱫ ᱮ ᱵᱟᱪᱷᱚᱱ ᱟᱠᱟᱱᱟ ᱟᱨ ᱞᱤᱧ ᱧᱟᱢ ᱥᱟᱹᱛ ᱠᱮᱜᱼᱟ᱾ ᱟᱨ ᱤᱱᱟᱹ ᱛᱟᱭᱚᱢ ᱟᱨᱦᱚᱸ ᱠᱟᱨᱟᱢ ᱵᱤᱱᱛᱤ ᱞᱤᱧ ᱚᱞ ᱟᱠᱟᱫᱼᱟ, ᱚᱱᱟ ᱦᱚᱸᱞᱤᱧ ᱪᱷᱟᱯᱟ ᱥᱚᱫᱚᱨ ᱟᱠᱟᱫᱼᱟ᱾ ᱚᱱᱟ ᱥᱟᱶᱛᱮ ᱵᱷᱟᱸᱰᱟᱱ ᱵᱤᱱᱛᱤ, ᱜᱷᱟᱴ ᱨᱟᱠᱟᱵ ᱵᱤᱱᱛᱤ, ᱟᱨ ᱱᱚᱝᱠᱟᱱᱟᱜ ᱟᱹᱰᱤ ᱜᱚᱴᱟᱝ ᱯᱚᱛᱚᱵ ᱯᱩᱛᱷᱤ ᱦᱚᱸᱞᱤᱧ ᱚᱞ ᱟᱠᱟᱫᱼᱟ᱾ ᱚᱱᱟ ᱥᱟᱶᱛᱮ ᱟᱨ ᱟᱵᱚ ᱠᱚ ᱨᱟᱹᱥᱠᱟᱹ ᱦᱚᱪᱚ ᱞᱟᱹᱜᱤᱫ ᱯᱳᱭᱞᱳ ᱞᱮᱠᱟᱛᱮ ᱟᱵᱚ ᱠᱚᱯᱛᱤᱯᱚᱫᱟ ᱥᱚᱵ ᱰᱤᱵᱷᱤᱡᱚᱱ ᱨᱮᱫᱚ ᱟᱹᱞᱤᱧᱟᱜ ᱚᱞ ᱯᱩᱛᱷᱤ, ᱠᱟᱹᱦᱱᱤ, ᱡᱟᱦᱟᱸ ᱠᱤ ᱫᱩᱞᱟᱹᱲ ᱢᱟᱭ ᱢᱤᱫᱴᱟᱝ ᱥᱟᱱᱛᱟᱲᱤ ᱯᱷᱤᱞᱢ, ᱫᱷᱚᱨᱚᱢ ᱫᱚᱨᱵᱟᱨ, ᱚᱱᱟ ᱢᱤᱫᱴᱟᱝ ᱥᱟᱱᱛᱟᱲᱤ ᱯᱷᱤᱞᱢ, ᱱᱚᱣᱟ ᱦᱚᱸᱞᱤᱧ ᱩᱪᱷᱟᱹᱱ ᱟᱠᱟᱫᱼᱟ᱾ ᱱᱤᱛᱚᱜ ᱫᱚ ᱱᱟᱦᱟᱜ ᱫᱮᱵᱚᱠᱩᱱᱰᱚ ᱜᱟᱰᱟ ᱨᱮᱞᱮ ᱢᱚᱦᱰᱟ ᱟᱠᱟᱱᱟ, ᱡᱟᱦᱟᱸᱭ ᱠᱤᱱ ᱡᱟᱦᱟᱸ ᱟᱵᱚ ᱚᱱᱟ ᱤᱱᱰᱤᱭᱟ ᱞᱮᱵᱮᱞ ᱨᱮ ᱡᱟᱦᱟᱸᱭ ᱠᱤᱱ ᱧᱟᱢ ᱟᱠᱟᱫ ᱥᱟᱱᱛᱟᱲᱤ ᱥᱟᱦᱤᱛᱛᱚ ᱮᱠᱟᱰᱮᱢᱤ ᱠᱷᱚᱱ ᱥᱟᱶᱛᱟ ᱤᱯᱤᱞ ᱥᱟᱶᱛᱮ ᱥᱟᱱᱛᱟᱲᱤ ᱨᱟᱭᱴᱟᱨ ᱨᱮᱱᱟᱜ ᱞᱮᱵᱮᱞ ᱨᱮ ᱡᱟᱦᱟᱸ ᱠᱤᱱ ᱧᱟᱢ ᱟᱠᱟᱫ ᱥᱟᱦᱤᱛᱛᱚ ᱮᱠᱟᱰᱮᱢᱤ ᱟᱣᱟᱨᱰ 2024 ᱚᱱᱚᱞᱤᱭᱟᱹ ᱢᱟᱱ ᱢᱚᱦᱮᱥᱣᱚᱨ ᱜᱚᱢᱠᱮ ᱛᱤᱠᱤᱱ, ᱩᱱᱠᱤᱱᱟᱜ ᱜᱟᱹᱰᱤ ᱛᱮᱜᱮ ᱱᱤᱛ ᱫᱚᱞᱮ ᱢᱚᱦᱰᱟ ᱟᱠᱟᱱᱟ ᱱᱟᱦᱟᱜ ᱫᱮᱵᱚᱠᱩᱱᱰ ᱜᱟᱰᱟ᱾ ᱱᱚᱜᱼᱚᱭ ᱱᱤᱛ ᱫᱚ ᱥᱮᱴᱮᱨ ᱟᱠᱟᱱᱟ ᱯᱩᱨᱟᱹ ᱫᱮᱠᱷᱟᱣ ᱞᱮᱠᱟ ᱢᱮᱱᱟᱜᱼᱟ, ᱡᱟᱦᱟᱸ ᱢᱩᱠᱟᱹᱢ ᱴᱟᱺᱰᱤ ᱠᱟᱱᱟ, ᱱᱚᱣᱟ ᱫᱚ ᱡᱟᱢᱰᱤᱦᱟᱹ ᱢᱩᱠᱟᱹᱢ ᱠᱟᱱᱟ᱾ ᱡᱟᱢᱰᱤᱦᱟᱹ ᱢᱩᱠᱟᱹᱢ, ᱢᱟᱱᱮ ᱪᱩᱲᱟᱹᱢᱩᱱᱤ ᱛᱩᱯᱩᱱᱟᱹᱭ ᱜᱷᱟᱴ, ᱡᱟᱢᱰᱤᱦᱟᱹ ᱢᱩᱠᱟᱹᱢ ᱴᱟᱺᱰᱤ, ᱚᱱᱟ ᱴᱷᱟᱶ ᱛᱮᱞᱮ ᱥᱮᱴᱮᱨ ᱟᱠᱟᱱᱟ᱾ ᱟᱹᱠᱤᱱ ᱜᱮ ᱰᱨᱟᱭᱤᱵᱷ ᱟᱠᱟᱫᱼᱟ, ᱟᱹᱠᱤᱱᱤᱡ ᱢᱤᱥᱮᱥ ᱛᱟᱭᱚᱢ ᱨᱮ ᱫᱩᱲᱩᱵ ᱟᱠᱟᱱᱟᱭ, ᱱᱤᱨᱩᱯᱚᱢᱟ ᱦᱟᱸᱥᱫᱟ᱾ ᱡᱟᱣ ᱩᱱᱠᱤᱱᱟᱜ ᱪᱤᱛᱟᱹᱨ ᱫᱚ ᱱᱟᱦᱟᱜ ᱛᱟᱭᱚᱢ ᱛᱮᱞᱤᱧ ᱧᱮᱞ ᱦᱚᱪᱚ ᱵᱚᱱᱟ᱾ ᱡᱟᱣ ᱱᱤᱛᱚᱜ ᱱᱚᱝᱠᱟᱱ ᱜᱚᱢᱠᱮ ᱥᱟᱶ ᱧᱟᱯᱟᱢ ᱨᱮᱱᱟᱜ ᱥᱩᱵᱤᱫᱷᱟ ᱥᱩᱡᱳᱜᱽ ᱧᱟᱢ ᱢᱟ ᱟᱹᱰᱤ ᱢᱩᱥᱠᱤᱞ ᱜᱮᱭᱟ᱾ ᱡᱟᱣ ᱟᱹᱞᱤᱧᱟᱜ ᱢᱤᱫᱴᱟᱝ ᱱᱩᱱᱟᱹᱝ ᱥᱳᱵᱷᱟᱜᱽᱭᱚ, ᱚᱱᱟ ᱠᱷᱟᱹᱛᱤᱨ ᱟᱹᱞᱤᱧ ᱛᱮᱦᱮᱧ ᱱᱩᱭ ᱢᱚᱦᱮᱥᱣᱚᱨ ᱜᱚᱢᱠᱮ ᱥᱟᱶ ᱞᱤᱧ ᱧᱟᱯᱟᱢ ᱟᱠᱟᱱᱟ᱾ ᱱᱤᱛᱚᱜ ᱤᱧ ᱢᱤᱱᱟᱹᱧᱟ ᱡᱮ ᱟᱵᱚ ᱢᱚᱭᱩᱨᱵᱷᱚᱸᱡᱽ ᱡᱮᱞᱟ ᱨᱮᱱᱟᱜ ᱩᱫᱽᱲᱟ ᱵᱞᱚᱠ, ᱡᱟᱦᱟᱸ ᱫᱮᱵᱚᱠᱩᱱᱰᱚ ᱜᱟᱰᱟ ᱱᱟᱦᱟᱜ ᱡᱟᱦᱟᱸ ᱠᱷᱚᱱ ᱩᱰᱩᱠ ᱠᱟᱱᱟ ᱟᱵᱚ ᱫᱮᱵᱚᱠᱩᱱᱰᱚ ᱱᱟᱦᱟᱜ, ᱚᱱᱟ ᱨᱮᱱᱟᱜ ᱞᱟᱛᱟᱨ ᱨᱮ ᱡᱟᱦᱟᱸ ᱢᱮᱱᱟᱜᱼᱟ ᱟᱵᱚ ᱱᱚᱣᱟ ᱰᱮᱢ, ᱡᱟᱦᱟᱸ ᱠᱚ ᱢᱮᱛᱟᱜᱼᱟ ᱵᱟᱞᱢᱟ ᱰᱮᱢ, ᱚᱱᱟ ᱴᱷᱟᱶ ᱨᱤᱧ ᱥᱮᱴᱮᱨ ᱟᱠᱟᱱᱟ᱾ ᱟᱹᱞᱤᱧ ᱫᱚ ᱢᱟᱲᱟᱝ ᱟᱵᱚ ᱥᱟᱱᱛᱟᱲ ᱥᱟᱶᱛᱟ ᱨᱤᱱᱤᱡ ᱢᱤᱫᱴᱟᱝ ᱠᱷᱟᱴᱚ ᱜᱟᱭᱟᱱ ᱚᱱᱚᱞᱤᱭᱟᱹ ᱞᱤᱧ ᱛᱟᱦᱮᱸ ᱠᱟᱱᱟ᱾ ᱚᱱᱟ ᱚᱱᱚᱞᱤᱭᱟᱹ ᱦᱤᱥᱟᱹᱵ ᱛᱮ ᱤᱧᱟᱹᱜ ᱯᱚᱛᱚᱵ ᱠᱚ ᱡᱟᱦᱟᱸ ᱛᱟᱦᱮᱸ ᱠᱟᱱ ᱛᱤᱧᱟᱹ, ᱢᱟᱨᱮ ᱯᱚᱛᱚᱵ, ᱟᱢ ᱫᱚᱢ ᱚᱠᱚᱭ ᱦᱚᱯᱚᱱ ᱮᱨᱟ, ᱦᱩᱰᱩᱨ ᱫᱚ ᱦᱩᱰᱩᱨᱮᱜᱼᱟ, ᱥᱟᱛᱮ ᱫᱟᱜ ᱫᱚ ᱵᱟᱝ ᱡᱚᱨᱚᱜ ᱠᱟᱱᱟ, ᱫᱷᱟᱥᱟᱜ ᱠᱟᱱᱟ ᱥᱟᱨᱱᱟ ᱫᱷᱚᱨᱚᱢ, ᱠᱷᱚᱸᱡᱟ ᱠᱟᱬᱵᱟ, ᱛᱚᱞ ᱵᱟᱱᱟᱢ ᱛᱚᱯᱚᱞ ᱢᱚᱱᱮ, ᱱᱚᱜᱼᱚ ᱱᱚᱝᱠᱟᱱ ᱟᱹᱰᱤᱜᱟᱱ ᱫᱤᱠᱩ ᱞᱮᱠᱟ ᱱᱚᱜᱼᱚ ᱱᱚᱝᱠᱟᱱ ᱯᱚᱛᱚᱵ ᱠᱚ ᱟᱹᱰᱤᱜᱟᱱ ᱞᱤᱧ ᱩᱫᱮᱞ ᱥᱚᱫᱚᱨ ᱞᱮᱫᱼᱟ᱾ ᱚᱱᱟ ᱫᱚ ᱠᱷᱟᱴᱚ ᱜᱟᱭᱟᱱ ᱦᱤᱥᱟᱹᱵ ᱛᱮ ᱟᱵᱚᱨᱮᱱ ᱥᱟᱱᱟᱢ ᱟᱹᱫᱤᱵᱟᱹᱥᱤ ᱵᱚᱭᱦᱟ ᱢᱤᱥᱤ ᱠᱚ ᱟᱨ ᱟᱵᱚᱨᱮᱱ ᱟᱹᱫᱤᱵᱟᱹᱥᱤ ᱨᱮᱱ ᱥᱟᱱᱟᱢ ᱦᱚᱲ ᱠᱚᱜᱮ ᱟᱵᱚ ᱪᱤᱨᱜᱟᱹᱞ ᱨᱮᱭᱟᱜ ᱥᱟᱸᱫᱮᱥ ᱩᱱᱠᱩ ᱴᱷᱮᱱ ᱥᱮᱴᱮᱨ ᱱᱤᱢᱤᱛ ᱛᱮᱜᱮ ᱱᱚᱣᱟ ᱠᱚ ᱜᱟᱭᱟᱱ ᱯᱚᱛᱚᱵ ᱯᱩᱛᱷᱤ ᱠᱚᱫᱚ ᱚᱱᱟ 9 ᱠᱞᱟᱥ ᱠᱷᱚᱱ, 1996 ᱢᱚᱥᱮ ᱠᱷᱚᱱ ᱜᱮ ᱟᱹᱞᱤᱧᱟᱜ ᱠᱟᱹᱢᱤᱦᱚᱨᱟ ᱫᱚ ᱛᱟᱦᱮᱸ ᱠᱟᱱᱟ᱾ ᱟᱫᱚ ᱚᱱᱟ ᱩᱫᱽᱫᱮᱥ ᱛᱮᱜᱮ ᱚᱱᱟ ᱯᱚᱛᱚᱵ ᱯᱩᱛᱷᱤ ᱠᱚᱫᱚᱞᱤᱧ ᱚᱞ ᱞᱮᱜᱼᱟ᱾ ᱛᱟᱭᱚᱢ ᱫᱟᱨᱟᱢ ᱡᱚᱠᱷᱚᱱ ᱪᱟᱹᱠᱨᱤ 2009 ᱢᱚᱥᱮ ᱨᱮᱞᱤᱧ ᱧᱟᱢ ᱠᱮᱜᱼᱟ, ᱤᱱᱟᱹ ᱛᱟᱭᱚᱢ ᱟᱹᱰᱤ ᱦᱚᱲ ᱱᱚᱝᱠᱟ ᱞᱟᱞᱢᱳᱦᱚᱱ ᱦᱮᱢᱵᱨᱚᱢ, ᱚᱠᱚᱭ ᱥᱮᱨᱮᱧ ᱥᱤᱠᱟᱹᱨᱤᱭᱟᱹ, ᱜᱩᱰᱤᱯᱚᱫᱟ ᱵᱟᱞᱮᱥᱚᱨ, ᱩᱱᱤ ᱥᱟᱶᱛᱮ ᱟᱨᱦᱚᱸ ᱚᱱᱠᱟᱱ ᱜᱟᱭᱟᱱ ᱜᱚᱢᱠᱮ ᱠᱚ, ᱡᱟᱦᱟᱸ ᱥᱩᱥᱟᱹᱨᱤᱭᱟᱹ ᱜᱚᱢᱠᱮ ᱠᱚ ᱠᱚ ᱢᱮᱛᱟᱜ ᱞᱤᱧᱟ, "ᱵᱟᱝᱟ, ᱟᱹᱵᱤᱱ ᱱᱚᱣᱟ ᱯᱚᱛᱚᱵ ᱯᱩᱛᱷᱤ ᱠᱚᱫᱚ ᱠᱟᱹᱴᱤᱡ ᱪᱷᱟᱯᱟᱭ ᱵᱤᱱ᱾" ᱟᱫᱚ ᱰᱚᱠᱴᱚᱨ ᱜᱚᱝᱜᱟᱫᱷᱚᱨ ᱦᱟᱸᱥᱫᱟᱜ ᱛᱤᱠᱤᱱᱟᱜ ᱟᱹᱭᱩᱨ ᱥᱩᱛᱩᱜ ᱛᱮ ᱟᱹᱞᱤᱧ ᱚᱱᱟ ᱛᱤᱱᱟᱹᱝ ᱜᱟᱭᱟᱱ ᱯᱩᱛᱷᱤ ᱠᱚ, ᱚᱱᱚᱬᱦᱮ ᱠᱚᱞᱤᱧ ᱚᱞ ᱞᱮᱜᱼᱟ, ᱚᱱᱟ ᱠᱚ ᱪᱷᱟᱯᱟ ᱥᱚᱫᱚᱨ ᱞᱟᱹᱜᱤᱫ ᱢᱚᱱᱮ ᱛᱮᱞᱤᱧ ᱢᱚᱱᱮ ᱠᱮᱜᱼᱟ, ᱢᱚᱱᱮ ᱛᱮᱞᱤᱧ ᱨᱩᱠᱷᱟᱹᱣᱮᱱᱟ ᱟᱨ ᱞᱤᱧ ᱢᱚᱱᱮ ᱠᱮᱜᱼᱟ, ᱚᱱᱟ ᱠᱚᱞᱤᱧ ᱪᱷᱟᱯᱟ ᱥᱚᱫᱚᱨ ᱠᱮᱜᱼᱟ᱾ ᱯᱩᱭᱞᱩ ᱜᱟᱭᱟᱱ ᱯᱚᱛᱚᱵ, ᱯᱩᱭᱞᱩ ᱠᱚᱵᱤᱛᱟ ᱯᱚᱛᱚᱵ ᱢᱤᱫᱴᱟᱝ ᱛᱟᱦᱮᱸ ᱠᱟᱱ ᱛᱟᱹᱞᱤᱧᱟ, ᱚᱱᱟ ᱫᱚ ᱥᱤᱠᱟᱹᱨᱤᱭᱟᱹ᱾ ᱟᱨ ᱚᱱᱟ ᱡᱚᱠᱷᱚᱱ ᱟᱹᱰᱤ ᱱᱟᱯᱟᱭ ᱠᱷᱚᱱ ᱱᱟᱯᱟᱭ ᱦᱩᱭᱱᱟ, ᱫᱤᱥᱚᱢ ᱡᱟᱠᱟᱛ ᱯᱟᱥᱱᱟᱣ ᱮᱱᱟ, ᱡᱚᱛᱚ ᱦᱚᱲ ᱥᱟᱱᱟᱢ ᱚᱱᱚᱞᱤᱭᱟᱹ ᱢᱮᱱᱛᱮ ᱟᱹᱞᱤᱧ ᱠᱚ ᱵᱟᱲᱟᱭ ᱧᱟᱢ ᱠᱮᱫ ᱞᱤᱧᱟ᱾ ᱟᱨ ᱤᱱᱟᱹ ᱛᱟᱭᱚᱢ ᱢᱚᱬᱮ ᱠᱚᱣᱟᱜ ᱫᱷᱚᱨᱚᱢ ᱫᱚᱨᱵᱟᱨ ᱢᱤᱫᱴᱟᱝ ᱯᱚᱛᱚᱵ, ᱱᱤᱥᱟᱹ ᱤᱫᱤ ᱠᱟᱛᱮ ᱡᱟᱦᱟᱸ ᱚᱞ ᱞᱮᱱᱟ, ᱟᱵᱚ ᱥᱟᱶᱛᱟ ᱨᱮ ᱱᱤᱥᱟᱹ ᱨᱮᱭᱟᱜ ᱯᱨᱚᱵᱷᱟᱵᱽ ᱤᱫᱤ ᱠᱟᱛᱮ ᱡᱟᱦᱟᱸ ᱚᱞ ᱞᱮᱱᱟ, ᱚᱱᱟ ᱦᱚᱸ ᱢᱤᱫᱴᱟᱝ ᱯᱷᱤᱞᱢ ᱦᱚᱸ ᱵᱮᱱᱟᱣ ᱟᱠᱟᱱᱟ, ᱚᱱᱟᱞᱤᱧ ᱩᱫᱮᱞ ᱠᱮᱜᱼᱟ᱾ ᱤᱱᱟᱹ ᱛᱟᱭᱚᱢ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱡᱟᱦᱟᱸᱭ ᱱᱟᱦᱟᱜ ᱡᱩᱜᱽ ᱨᱤᱱ ᱠᱷᱮᱨᱣᱟᱲ ᱦᱚᱯᱚᱱ, ᱟᱹᱰᱤ ᱥᱤᱠᱷᱤᱛ ᱠᱟᱛᱮ, ᱟᱠᱚ ᱥᱮᱬᱟ ᱦᱚᱲ ᱠᱟᱛᱮ, ᱩᱱᱠᱩ ᱦᱚᱲ ᱟᱹᱰᱤ ᱞᱟᱯᱷᱟᱝ ᱥᱮᱨᱢᱟ ᱠᱚ ᱪᱟᱞᱟᱣ ᱞᱮᱱᱠᱷᱟᱱ ᱟᱠᱚᱣᱟᱜ ᱡᱟᱱᱟᱢ ᱟᱹᱛᱩ, ᱡᱟᱱᱟᱢ ᱫᱤᱥᱚᱢ ᱟᱨ ᱡᱟᱱᱟᱢ ᱟᱭᱳᱼᱵᱟᱵᱟ, ᱩᱱᱠᱩ ᱠᱚᱠᱚ ᱦᱤᱲᱤᱧᱮᱫ ᱠᱚᱣᱟ᱾ ᱱᱚᱣᱟ ᱤᱫᱤ ᱠᱟᱛᱮ ᱢᱤᱫᱴᱟᱝ ᱯᱚᱛᱚᱵ ᱞᱤᱧ ᱚᱞ ᱞᱮᱜᱼᱟ, ᱚᱱᱟ ᱫᱚ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱡᱟᱦᱟᱸ ᱠᱤ ᱱᱤᱛᱚᱜ ᱠᱮᱱᱫᱨᱚ ᱥᱟᱦᱤᱛᱛᱚ ᱮᱠᱟᱰᱮᱢᱤ ᱯᱩᱨᱚᱥᱠᱟᱨ ᱧᱟᱢ ᱞᱟᱹᱜᱤᱫ ᱮ ᱵᱟᱪᱷᱚᱱ ᱟᱠᱟᱱᱟ ᱟᱨ ᱞᱤᱧ ᱧᱟᱢ ᱥᱟᱹᱛ ᱠᱮᱜᱼᱟ᱾ ᱟᱨ ᱤᱱᱟᱹ ᱛᱟᱭᱚᱢ ᱟᱨᱦᱚᱸ ᱠᱟᱨᱟᱢ ᱵᱤᱱᱛᱤ ᱞᱤᱧ ᱚᱞ ᱟᱠᱟᱫᱼᱟ, ᱚᱱᱟ ᱦᱚᱸᱞᱤᱧ ᱪᱷᱟᱯᱟ ᱥᱚᱫᱚᱨ ᱟᱠᱟᱫᱼᱟ᱾ ᱚᱱᱟ ᱥᱟᱶᱛᱮ ᱵᱷᱟᱸᱰᱟᱱ ᱵᱤᱱᱛᱤ, ᱜᱷᱟᱴ ᱨᱟᱠᱟᱵ ᱵᱤᱱᱛᱤ, ᱟᱨ ᱱᱚᱝᱠᱟᱱᱟᱜ ᱟᱹᱰᱤ ᱜᱚᱴᱟᱝ ᱯᱚᱛᱚᱵ ᱯᱩᱛᱷᱤ ᱦᱚᱸᱞᱤᱧ ᱚᱞ ᱟᱠᱟᱫᱼᱟ᱾ ᱚᱱᱟ ᱥᱟᱶᱛᱮ ᱟᱨ ᱟᱵᱚ ᱠᱚ ᱨᱟᱹᱥᱠᱟᱹ ᱦᱚᱪᱚ ᱞᱟᱹᱜᱤᱫ ᱯᱩᱭᱞᱩ ᱞᱮᱠᱟᱛᱮ ᱟᱵᱚ ᱠᱚᱯᱛᱤᱯᱚᱫᱟ ᱥᱚᱵ ᱰᱤᱵᱷᱤᱡᱚᱱ ᱨᱮᱫᱚ ᱟᱹᱞᱤᱧᱟᱜ ᱚᱞ ᱯᱩᱛᱷᱤ, ᱠᱟᱹᱦᱱᱤ, ᱡᱟᱦᱟᱸ ᱠᱤ ᱫᱩᱞᱟᱹᱲ ᱢᱟᱭ ᱢᱤᱫᱴᱟᱝ ᱥᱟᱱᱛᱟᱲᱤ ᱯᱷᱤᱞᱢ, ᱢᱚᱬᱮ ᱠᱚᱣᱟᱜ, ᱵᱟᱝ, ᱫᱷᱚᱨᱚᱢ ᱫᱚᱨᱵᱟᱨ, ᱚᱱᱟ ᱢᱤᱫᱴᱟᱝ ᱥᱟᱱᱛᱟᱲᱤ ᱯᱷᱤᱞᱢ, ᱱᱚᱣᱟ ᱦᱚᱸᱞᱤᱧ ᱩᱪᱷᱟᱹᱱ ᱟᱠᱟᱫᱼᱟ᱾ ᱚᱱᱟ ᱥᱟᱶᱛᱮ ᱡᱟᱹᱛᱤ ᱥᱟᱶᱛᱟ ᱨᱮᱭᱟᱜ ᱞᱟᱦᱟ ᱞᱟᱹᱜᱤᱫ ᱟᱨ ᱥᱟᱶᱛᱟ ᱥᱩᱥᱟᱹᱨ ᱞᱟᱹᱜᱤᱫ ᱱᱚᱝᱠᱟ ᱜᱮ ᱟᱹᱰᱤ ᱜᱚᱴᱟᱝ ᱜᱟᱭᱟᱱ ᱯᱩᱛᱷᱤ ᱠᱚᱞᱤᱧ ᱚᱞ ᱟᱠᱟᱫᱼᱟ᱾ ᱥᱴᱮᱡᱽ ᱠᱚᱨᱮ, ᱢᱤᱫᱩᱱ ᱠᱚᱨᱮ, ᱢᱤᱪᱷᱤᱞ ᱠᱚᱨᱮ, ᱮᱢᱟᱱ ᱠᱚᱨᱮ ᱥᱮᱴᱮᱨ ᱠᱟᱛᱮ ᱪᱤᱨᱜᱟᱹᱞ ᱨᱮᱭᱟᱜ ᱥᱟᱸᱫᱮᱥ ᱥᱟᱱᱟᱢ ᱠᱚᱞᱤᱧ ᱦᱟᱹᱴᱤᱧ ᱟᱠᱟᱫ ᱠᱚᱣᱟ᱾ ᱟᱫᱚ ᱡᱟᱹᱥᱛᱤ ᱞᱮᱠᱟᱛᱮ ᱢᱮᱱ ᱜᱟᱱᱚᱜᱼᱟ, ᱟᱫᱚ ᱟᱹᱞᱤᱧ ᱦᱚᱸ ᱵᱟᱹᱞᱤᱧ ᱩᱭᱦᱟᱹᱨ ᱞᱮᱫᱼᱟ ᱡᱮ ᱛᱮᱦᱮᱧ ᱠᱮᱱᱫᱨᱚ ᱥᱟᱦᱤᱛᱛᱚ ᱮᱠᱟᱰᱮᱢᱤ ᱯᱩᱨᱚᱥᱠᱟᱨ ᱢᱮᱱᱛᱮᱞᱤᱧ ᱵᱟᱪᱷᱟᱣᱜᱼᱟ ᱟᱨ ᱚᱱᱟ ᱥᱤᱨᱯᱟᱹ ᱧᱟᱢ ᱞᱟᱹᱜᱤᱫ ᱞᱤᱧ ᱦᱚᱠᱫᱟᱨᱚᱜᱼᱟ, ᱚᱱᱟ ᱫᱚ ᱵᱟᱹᱞᱤᱧ ᱵᱷᱟᱹᱵᱤ ᱞᱮᱫᱼᱟ᱾ ᱮᱱᱛᱮ ᱨᱮᱦᱚᱸ ᱱᱚᱣᱟ ᱯᱚᱛᱚᱵ ᱯᱩᱛᱷᱤ ᱠᱚ ᱠᱷᱟᱹᱞᱤ ᱩᱭᱦᱟᱹᱨ ᱫᱚᱦᱚ ᱞᱟᱹᱜᱤᱫ ᱜᱮᱞᱤᱧ ᱚᱞ ᱞᱮᱫ ᱛᱟᱦᱮᱸᱫ, ᱢᱮᱱᱠᱷᱟᱱ ᱚᱱᱟ ᱠᱷᱚᱱ ᱢᱩᱫᱽᱨᱮ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, Blind Man of Civil Society, ᱡᱟᱦᱟᱸ ᱤᱝᱞᱤᱥ ᱛᱮᱠᱚ ᱢᱮᱛᱟᱜ ᱠᱟᱱᱟ, ᱱᱚᱣᱟ ᱯᱚᱛᱚᱵ ᱯᱩᱛᱷᱤ ᱫᱚ ᱟᱵᱚᱨᱮᱱ ᱡᱩᱨᱤ ᱠᱚᱢᱤᱴᱤ, ᱥᱟᱱᱛᱟᱲ ᱥᱟᱶᱦᱮᱫ ᱨᱮᱱ ᱡᱩᱨᱤ ᱠᱚᱢᱤᱴᱤ ᱠᱤ ᱟᱨ ᱥᱟᱦᱤᱛᱛᱚ ᱮᱠᱟᱰᱮᱢᱤ ᱟᱹᱞᱤᱧ ᱠᱚ ᱵᱟᱪᱷᱟᱣ ᱠᱮᱫ ᱞᱤᱧᱟ᱾ ᱱᱮᱥ 2024 ᱨᱮᱭᱟᱜ ᱥᱟᱦᱤᱛᱛᱚ ᱮᱠᱟᱰᱮᱢᱤ ᱯᱩᱨᱚᱥᱠᱟᱨ ᱮᱢ ᱞᱟᱹᱜᱤᱫ ᱠᱚ ᱜᱚᱴᱟ ᱠᱮᱜᱼᱟ ᱟᱨ ᱠᱚ ᱥᱟᱨᱦᱟᱣ ᱠᱮᱫ ᱞᱤᱧᱟ᱾ ᱚᱱᱟᱜᱮ ᱟᱹᱰᱤ ᱨᱟᱹᱥᱠᱟᱹ ᱥᱮᱞᱮᱫ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ महेश्वर सोरेन प्रख्यात संताली लेखक और नाटककार है। आपका जन्म 18 जनवरी 1980 को मयूरभंज बटिया। आपका जन्म 18 जनवरी 1980 को मयूरभंज, उड़ीसा में हुआ। आपको संताली के अलावा उड़िया, हिंदी तथा अंग्रेजी भाषाओं का भी ज्ञान है। आपकी चार कृतियाँ प्रकाशित है। आपने दो संताली फिल्मों दुलाल माया तथा धर्म दरबार की पटकथाएं लिखी। आपको वाग्मी विश्वात्कर साहित्य सम्मान, उत्कल सम्मिलनी के नाट्य सारथी पुरस्कार, विशेष विकास परिषद मयूरभंज से वर्ष 2019 के सर्वश्रेष्ठ लेखक, श्याम सुंदर हेम्ब्रम पुरस्कार, पंडित रघुनाथ मुर्मू पुरस्कार सहित कई अन्य पुरस्कारों से विभूषित किया जा चुका है। ᱥᱚᱪᱮᱛ ᱥᱟᱶᱛᱟ ᱨᱮᱱ ᱟᱸᱫᱷ ᱢᱟᱹᱱᱢᱤ संताली में उत्कृष्ट पूर्ण दीर्घ नाटक है। यह कृति संताल समाज में शिक्षित लोगों पर वैश्वीकरण के नकारात्मक प्रभाव की एक सशक्त नाटक प्रस्तुति है। आपने शिक्षित संताल लोगों की स्वार्थी जीवन शैली का खूबसूरती से चित्रित किया है, जो अतीत में समाज में कभी नहीं थी। विभिन्न सामाजिक स्थितियों की नाटकीय प्रस्तुति प्रभावी ढंग से की गई है। यह नाटक समकालीन सामाजिक मुद्दों के उत्कृष्ट चित्रण के लिए उल्लेखनीय है तथा अपने असाधारण चरित्र चित्रण, सजीव कथानक, सहज भाषा तथा वास्तविकता और कल्पना के बीच उत्कृष्ट संतुलन बनाए रखने के कारण आंखों खोल देने वाला है। ᱥᱚᱪᱮᱛ ᱥᱟᱶᱛᱟ ᱨᱮᱱ ᱟᱸᱫᱷ ᱢᱟᱹᱱᱢᱤ कृत संताली में लिखित भारतीय नाट्य साहित्य को महत्वपूर्ण योगदान मानी गई है। ᱥᱮᱪᱮᱫ ᱥᱟᱶᱛᱟ ᱨᱮᱱ